ᱠᱳᱥᱤᱥ ᱫᱟᱞᱮ ᱢᱤᱫ ᱠᱟᱞᱟᱨ ᱡᱮᱢᱚᱱ ᱧᱟᱢᱚᱜ, ᱢᱤᱫ ᱜᱮ ᱡᱚᱛᱚ ᱦᱚᱲ ᱞᱮ ᱦᱚᱨᱚᱜᱟ᱾ ᱧᱮᱞ ᱫᱟᱵᱚᱱ ᱪᱮᱫ ᱞᱮᱠᱟ ᱫᱟᱱᱤᱭᱮᱞ ᱫᱟ ᱠᱤᱪᱨᱤᱡ ᱵᱟᱪᱷᱟᱣ ᱠᱟᱜ ᱵᱚᱱᱟ᱾ ᱟᱨ ᱢᱤᱫᱴᱮᱱ ᱱᱟᱣᱟ ᱯᱮᱲᱟᱭ ᱦᱮᱡ ᱮᱱᱟ, ᱠᱮᱢᱮᱨᱟ ᱢᱚᱡᱽ ᱜᱮ ᱥᱮᱴ ᱵᱟᱲᱟᱭᱮᱫ ᱛᱟᱞᱮᱭᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱯᱷᱟᱭᱱᱟᱞᱤ ᱟᱞᱮ ᱠᱮᱨᱞᱟ ᱞᱮ ᱥᱮᱴᱮᱨ ᱮᱱᱟ᱾ ᱦᱤᱡᱩᱜ ᱡᱚᱠᱷᱟᱡ ᱵᱟᱞᱮ ᱵᱞᱚᱜᱤᱝ ᱞᱮᱫᱟ, ᱪᱮᱫᱟᱜ ᱥᱮ ᱛᱷᱚᱲᱟ ᱜᱟᱱ ᱛᱟᱵᱤᱭᱚᱛ ᱢᱚᱡᱽ ᱵᱟᱝ ᱛᱟᱦᱮᱸ ᱠᱟᱱᱟ᱾ ᱛᱚᱵᱮ ᱦᱚᱞᱟ ᱠᱮᱨᱞᱟ ᱥᱮᱴᱮᱨ ᱦᱩᱭᱱᱟ ᱟᱨ ᱛᱤᱦᱤᱧ ᱫᱤᱱ ᱢᱟᱱ ᱡᱤᱨᱟᱹᱣ ᱦᱩᱭᱱᱟ ᱟᱨ ᱱᱤᱛ ᱟᱹᱭᱩᱵ ᱵᱮᱞᱟ ᱚᱠᱛᱮ ᱦᱩᱭ ᱠᱟᱱᱟ᱾ ᱟᱨ ᱢᱤᱫ ᱫᱤᱱ ᱦᱚᱸ ᱵᱟᱞᱮ ᱣᱮᱴ ᱞᱮᱫᱟ᱾ ᱟᱨ ᱟᱞᱮ ᱱᱤᱛᱚᱜ ᱞᱮ ᱦᱮᱡ ᱠᱟᱱᱟ ᱱᱚᱣᱟ ᱵᱤᱪ ᱥᱮᱫ, ᱱᱚᱣᱟ ᱵᱤᱪ ᱥᱮᱫ ᱞᱮ ᱦᱤᱡᱩᱜ ᱠᱟᱱᱟ ᱱᱤᱛᱚᱜ᱾ ᱠᱮᱢᱮᱨᱟ ᱠᱚ ᱥᱚᱸᱜᱮ ᱛᱮᱞᱮ ᱟᱹᱜᱩ ᱫᱟᱨᱟᱣ ᱠᱟᱫᱟ, ᱯᱷᱳᱴᱳ ᱥᱩᱴ ᱠᱚ ᱦᱩᱭᱩᱜᱼᱟ ᱟᱨ ᱨᱤᱞᱥ ᱠᱚᱞᱮ ᱵᱮᱱᱟᱣᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱞᱮ ᱱᱤᱛᱚᱜ ᱯᱮ ᱦᱚᱲ ᱞᱮ ᱦᱤᱡᱩᱜ ᱠᱟᱱᱟ, ᱥᱚᱸᱜᱮ ᱛᱮ ᱢᱮᱱᱟᱭᱟ ᱨᱟᱡᱽᱢᱩ ᱟᱨ ᱛᱟᱭᱱᱚᱢ ᱨᱮ ᱢᱮᱱᱟᱭᱟ ᱥᱟᱢᱩᱭᱮᱞ᱾ ᱱᱤᱛᱚᱜ ᱯᱮ ᱦᱚᱲ ᱢᱮᱱᱟᱜ ᱞᱮᱭᱟ᱾ ᱟᱨ ᱱᱚᱜᱼᱚᱭ ᱱᱚᱣᱟ ᱫᱚ ᱦᱩᱭᱱᱟ ᱠᱚᱞᱟᱢ ᱵᱤᱪ᱾ ᱱᱤᱛ ᱵᱚᱱ ᱧᱮᱞ ᱫᱟᱲᱮᱭᱟᱜ ᱠᱟᱱ ᱱᱤᱭᱟᱹ ᱫᱚ ᱠᱚᱞᱟᱢ ᱵᱤᱪ ᱠᱟᱱᱟ᱾ ᱟᱨ ᱧᱮᱞ ᱫᱟᱲᱮᱭᱟᱜᱼᱟ ᱵᱚᱱ ᱫᱟᱜ ᱱᱮᱛᱟᱨ ᱠᱚᱢ ᱧᱚᱜ ᱠᱟᱱᱟ᱾ ᱟᱞᱮ ᱪᱟᱞᱟᱜ ᱞᱟᱦᱟ ᱨᱮᱫᱚ ᱛᱷᱚᱲᱟ ᱜᱟᱱ ᱰᱷᱮᱨ ᱧᱚᱜ ᱛᱟᱦᱮᱸ ᱠᱟᱱᱟ, ᱦᱮᱸ ᱱᱤᱭᱟᱹ ᱠᱚᱨᱮ ᱫᱟᱜ ᱛᱟᱦᱮᱸ ᱠᱟᱱᱟ᱾ ᱟᱨ ᱟᱹᱰᱤ ᱢᱚᱡᱽ ᱱᱤᱛᱚᱜ ᱜᱤᱛᱤᱞ ᱯᱮᱨᱮᱡ ᱮᱱᱟ ᱱᱤᱭᱟᱹ ᱠᱚᱨᱮ ᱦᱟᱸᱜ, ᱚᱸᱰᱮ ᱦᱟᱹᱵᱤᱡ᱾ ᱟᱹᱰᱤ ᱢᱚᱡᱽ ᱟᱹᱭᱩᱵ ᱵᱮᱞᱟ ᱨᱮ ᱱᱚᱣᱟ ᱠᱚᱨᱮᱢ ᱜᱟᱛᱮ ᱫᱟᱲᱮᱭᱟᱜᱼᱟ᱾ ᱟᱹᱰᱤ ᱢᱚᱡᱽ ᱱᱤᱛᱚᱜ ᱱᱚᱣᱟ ᱜᱤᱛᱤᱞ ᱜᱤᱛᱤᱞ ᱛᱮᱞᱮ ᱪᱟᱞᱟᱜ ᱠᱟᱱᱟ ᱦᱟᱱᱮ ᱞᱟᱦᱟᱨᱮ ᱚᱸᱰᱮ, ᱪᱮᱫᱟᱜ ᱥᱮ ᱟᱹᱰᱤ ᱢᱚᱡᱽ ᱢᱮᱱᱟᱜᱼᱟ ᱯᱷᱳᱴᱳ ᱨᱮᱭᱟᱜ ᱪᱟᱹᱴᱟᱹᱱᱤ ᱠᱚ, ᱚᱸᱰᱮ ᱪᱟᱞᱟᱣ ᱠᱟᱛᱮ ᱞᱮ ᱯᱷᱳᱴᱳᱜᱼᱟ᱾ ᱟᱨ ᱱᱩᱠᱤᱱ ᱱᱚᱝᱠᱟ ᱛᱮ, ᱱᱩᱭ ᱱᱚᱛᱮ ᱠᱷᱚᱡ ᱠᱮᱢᱮᱨᱟ ᱢᱮᱱ᱾ ᱠᱚᱞᱟᱢ ᱵᱤᱪ ᱥᱮ ᱥᱚᱢᱩᱫᱨᱚ ᱟᱲᱮ ᱟᱲᱮ ᱛᱮ ᱮᱱᱡᱚᱭ ᱦᱚᱛᱮ ᱦᱩᱭᱮ᱾ ᱯᱷᱟᱭᱱᱟᱞᱤ ᱱᱤᱛᱚᱜ ᱵᱤᱪ ᱟᱲᱮ ᱞᱮ ᱦᱮᱡ ᱟᱠᱟᱱᱟ ᱟᱨ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ᱾ ᱱᱤᱛ ᱵᱚᱱ ᱧᱮᱞ ᱫᱟᱲᱮᱭᱟᱜ ᱠᱟᱱᱟ ᱦᱚᱲ ᱠᱚᱠᱚ ᱦᱮᱡ ᱡᱟᱨᱣᱟᱜ ᱠᱟᱱᱟ ᱦᱟᱸᱜ ᱵᱟᱹᱭ ᱵᱟᱹᱭ ᱛᱮ, ᱪᱮᱫᱟᱜ ᱥᱮ ᱦᱟᱱᱛᱮ ᱱᱤᱛᱚᱜ ᱥᱟᱱᱥᱮᱴ ᱴᱟᱭᱤᱢ ᱦᱩᱭᱩᱜ ᱠᱟᱱᱟ ᱦᱟᱸᱜ᱾ ᱠᱮᱢᱮᱨᱟ ᱣᱟᱞᱟ ᱵᱷᱟᱭᱟ ᱨᱮᱰᱤ ᱡᱟᱨᱣᱟᱭᱮᱫ ᱛᱟᱭᱟ ᱠᱮᱢᱮᱨᱟ ᱯᱷᱳᱴᱳᱭ ᱞᱟᱹᱜᱤᱫ᱾ ᱱᱚᱣᱟ ᱵᱤᱪ ᱨᱮ ᱯᱷᱳᱴᱳ ᱵᱟᱲᱟ ᱠᱟᱛᱮ ᱱᱤᱛᱚᱜ ᱟᱨᱦᱚᱸ ᱞᱟᱭᱤᱴ ᱦᱟᱣᱩᱥ ᱵᱤᱪ ᱥᱮᱫ ᱞᱮ ᱪᱟᱞᱟᱜ ᱠᱟᱱᱟ, ᱚᱸᱰᱮ ᱪᱟᱞᱟᱣ ᱠᱟᱛᱮ ᱞᱮ ᱯᱷᱳᱴᱳᱜ ᱟᱞᱮ᱾ ᱟᱯᱮ ᱫᱚ ᱟᱞᱮ ᱜᱮ ᱠᱷᱟᱹᱞᱤ ᱧᱮᱞ ᱵᱟᱲᱟ ᱞᱮᱯᱮ᱾ ᱦᱳᱭ᱾ ᱟᱸᱡᱚᱢ? ᱟᱯᱮ ᱫᱚ ᱟᱞᱚᱯᱮ ᱦᱤᱡᱩᱜᱼᱟ, ᱡᱷᱟᱹᱞ ᱫᱤᱥᱚᱢ ᱠᱟᱱᱟ ᱵᱚᱭᱦᱟ᱾ ᱦᱳᱭ᱾ ᱟᱹᱰᱤ ᱢᱟᱨᱟᱝ ᱫᱤᱠᱠᱟᱛ ᱦᱩᱭᱩᱜ ᱠᱟᱱᱟ᱾ ᱦᱳᱭ, ᱟᱯᱮ ᱫᱚ ᱮᱠᱮᱱ ᱧᱮᱞ ᱵᱟᱲᱟᱭ ᱛᱟᱵᱚᱱ ᱯᱮ, ᱦᱟᱸ? ᱱᱚᱛᱮᱱᱟᱜ ᱫᱤᱥᱚᱢ ᱪᱮᱫ ᱞᱮᱠᱟ? ᱱᱤᱭᱟᱹ ᱫᱚ ᱦᱩᱭᱩᱜ ᱠᱟᱱᱟ ᱠᱚᱞᱚᱢ ᱥᱮᱫ ᱪᱟᱞᱟᱜ ᱞᱟᱹᱜᱤᱫ ᱟᱹᱰᱤ ᱱᱤᱪᱮ ᱵᱷᱟᱜᱽ ᱠᱟᱱᱟ, ᱟᱹᱰᱤ ᱞᱟᱛᱟᱨ ᱪᱟᱞᱟᱜ ᱦᱩᱭᱩᱜ ᱠᱟᱱᱟ᱾ ᱵᱚᱱ ᱧᱮᱞᱮ ᱠᱟᱱᱟ᱾ ᱟᱲᱮ ᱛᱮ ᱟᱹᱰᱤ ᱢᱚᱡᱽ ᱠᱤᱪᱨᱤᱡ ᱠᱚᱠᱚ ᱫᱚᱠᱟᱱ ᱵᱟᱲᱟ ᱟᱠᱟᱫᱟ᱾ ᱧᱮᱞᱮ ᱠᱟᱱᱟ ᱵᱚᱱ ᱟᱵᱚᱨᱮᱱ ᱫᱟᱱᱤᱭᱮᱞ ᱫᱟ, ᱠᱮᱢᱮᱨᱟ ᱥᱟᱵ ᱠᱟᱛᱮ ᱞᱟᱦᱟ ᱥᱮᱫ ᱢᱚᱦᱰᱟᱣ ᱠᱟᱱᱟ᱾ ᱟᱭᱟᱜ ᱨᱟᱥᱛᱟ ᱟᱡ ᱮ ᱧᱮᱞ ᱠᱟᱱᱟ᱾ ᱠᱤᱪᱨᱤᱡ ᱵᱟᱯᱮ ᱟᱹᱜᱩᱭ ᱨᱮᱦᱚᱸ ᱱᱤᱭᱟᱹ ᱠᱚᱨᱮ ᱦᱮᱡ ᱠᱟᱛᱮ ᱯᱮ ᱠᱤᱨᱤᱧ ᱯᱩᱨᱟᱹ ᱰᱤᱡᱟᱭᱤᱱ ᱰᱤᱡᱟᱭᱤᱱ ᱠᱤᱪᱨᱤᱡ ᱨᱮᱱᱟᱜ ᱟᱞᱚᱢ ᱨᱚᱲ ᱵᱟᱲᱟᱭᱟ᱾ 50 ᱴᱟᱠᱟ ᱛᱮ ᱟᱭᱢᱟ ᱰᱷᱮᱨ ᱧᱟᱢᱚᱜᱼᱟ, ᱵᱷᱟᱵᱽᱱᱟ ᱨᱮᱭᱟᱜ ᱠᱟᱛᱷᱟ ᱵᱟᱝ ᱠᱟᱱᱟ᱾ ᱟᱨ ᱱᱚᱸᱰᱮ ᱫᱚ ᱧᱮᱞ ᱦᱩᱭᱩᱜ ᱠᱟᱱᱟ ᱪᱮᱫ ᱞᱮᱠᱟ, ᱚᱱᱠᱟ ᱜᱮ ᱚᱠᱚᱭ ᱠᱳᱪᱤᱝ ᱨᱮᱭᱟᱜ ᱦᱮᱱᱟᱜ ᱠᱷᱟᱡ ᱱᱤᱭᱟᱹ ᱠᱚᱨᱮ ᱡᱚᱛᱚ ᱚᱯᱥᱮᱱ ᱢᱮᱱᱟᱜᱼᱟ᱾ ᱟᱨ ᱴᱤ ᱥᱟᱨᱴ ᱟᱹᱰᱤ ᱵᱨᱟᱱᱰ ᱵᱨᱟᱱᱰ, ᱟᱞᱚᱯᱮ ᱢᱮᱱᱟ ᱠᱮᱨᱟᱞᱟ ᱥᱴᱚᱠ ᱠᱟᱱᱟ ᱡᱚᱛᱚ᱾ ᱞᱟᱦᱟ ᱨᱮᱵᱚᱱ ᱧᱮᱞᱮᱫ ᱠᱚᱣᱟ ᱟᱵᱚᱨᱮᱱ ᱯᱟᱹᱨᱤ, ᱵᱟᱵᱚᱱ ᱴᱟᱪ ᱠᱚᱣᱟ ᱟᱫᱚ ᱠᱷᱟᱡ ᱵᱮᱠᱟᱨ ᱜᱮᱭᱟ ᱱᱚᱣᱟ ᱠᱚᱫᱚ ᱠᱟᱹᱢᱤ ᱫᱚ᱾ ᱚᱠᱚᱭ? ᱤᱧᱟᱹᱜ ᱫᱚ ᱵᱟᱝ ᱠᱟᱱᱟ᱾ ᱪᱮᱫ ᱞᱮᱠᱟᱱᱟ? ᱚᱱᱮ ᱢᱮᱱᱮᱫ ᱠᱟᱱ ᱛᱟᱦᱮᱸᱫ᱾ ᱠᱚᱨ ᱠᱟᱴᱷᱮ? ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚ, ᱱᱚᱜᱼᱚ ᱱᱚᱣᱟ᱾ ᱱᱤᱭᱟᱹ, ᱱᱤᱭᱟᱹ, ᱱᱤᱭᱟᱹ᱾ ᱱᱤᱭᱟᱹ ᱡᱩᱫᱟᱹ ᱰᱤᱡᱟᱭᱤᱱ ᱠᱟᱱ ᱨᱮ᱾ कौन सा साइज चाहिए? बड़ा साइज चाहिए? वो डिजाइन नहीं है इसी में? कौन सा? वो डिजाइन नहीं है? बहुत सारा है। ओनली सिंगल है। अंदर है। ᱧᱮᱞᱟᱵᱚᱱ? अंदर है। ᱠᱤᱨᱤᱧ ᱠᱷᱟᱡ ᱫᱚ ᱞᱟ, ᱠᱤᱨᱤᱧ ᱟᱹᱧ ᱫᱮᱞᱟ ᱥᱮ ᱢᱤᱫᱴᱮᱱ᱾ ᱦᱮᱸ, ᱫᱮᱠᱷᱟᱭ᱾ ᱡᱚᱛᱚ ᱵᱚᱱ ᱠᱤᱨᱤᱧᱟ ᱢᱤᱫ ᱫᱚᱢ ᱨᱮ᱾ ᱱᱤᱛᱚᱜ ᱴᱤ ᱥᱟᱨᱴ ᱞᱮ ᱵᱟᱪᱷᱟᱣ ᱞᱟᱹᱜᱤᱫ᱾ ᱧᱮᱞ ᱞᱮᱜᱟ ᱦᱩᱭᱩᱜᱼᱟ, ᱪᱮᱫ ᱞᱮᱠᱟ ᱠᱩᱥᱤᱭᱟᱜ ᱠᱟᱱᱟ ᱦᱟᱸᱜ᱾ ᱦᱟᱭ ᱜᱟᱭᱥ, ᱤᱧ ᱢᱟ ᱟᱨᱟᱜ ᱧᱮᱞᱚᱜ ᱠᱟᱱ᱾ ᱟᱹᱰᱤ ᱵᱨᱟᱱᱰ ᱵᱨᱟᱱᱰ᱾ ᱟᱹᱰᱤ ᱢᱚᱡᱽ ᱰᱤᱡᱟᱭᱤᱱ ᱰᱤᱡᱟᱭᱤᱱ ᱞᱮᱰᱤᱥ ᱵᱮᱜᱽ ᱠᱚ ᱫᱚᱦᱚ ᱠᱟᱫᱟ, ᱱᱚᱸᱰᱮ ᱵᱚᱱ ᱠᱤᱨᱤᱧ ᱫᱟᱲᱮᱭᱟᱜᱼᱟ᱾ ᱟᱭᱢᱟ ᱞᱮᱠᱟᱱ ᱯᱨᱚᱠᱟᱨ ᱢᱮᱱᱟᱜᱼᱟ᱾ ᱟᱨ ᱱᱚᱛᱮ ᱨᱮ ᱱᱩᱠᱤᱱ ᱴᱤ ᱥᱟᱨᱴ ᱠᱤᱱ ᱵᱟᱪᱷᱟᱣ ᱮᱫᱟ ᱦᱟᱸᱜ, ᱪᱮᱫ ᱞᱮᱠᱟ ᱠᱤᱱ ᱠᱩᱥᱤᱭᱟᱜ ᱠᱟᱱᱟ ᱥᱮ ᱵᱟᱝ᱾ ᱠᱳᱥᱤᱥ ᱫᱟᱞᱮ ᱢᱤᱫ ᱠᱟᱞᱟᱨ ᱡᱮᱢᱚᱱ ᱧᱟᱢᱚᱜ, ᱢᱤᱫ ᱜᱮ ᱡᱚᱛᱚ ᱦᱚᱲ ᱞᱮ ᱦᱚᱨᱚᱜᱟ᱾ ᱧᱮᱞᱚᱜ ᱠᱟᱱᱟ ᱟᱹᱰᱤ ᱢᱚᱡᱽ ᱠᱟᱞᱟᱨ ᱜᱮ, ᱠᱟᱞᱟᱨᱯᱷᱩᱞ᱾ ᱪᱮᱫ ᱞᱮᱠᱟ ᱞᱮ ᱠᱩᱥᱤᱭᱟᱜ ᱠᱟᱱᱟ ᱥᱮ ᱵᱟᱝ ᱦᱟᱸᱜ? ᱯᱷᱟᱭᱱᱟᱞᱤ ᱴᱤ ᱥᱟᱨᱴ ᱞᱮ ᱠᱤᱨᱤᱧ ᱠᱮᱫᱟ ᱟᱹᱰᱤ ᱜᱷᱟᱹᱲᱤᱡ ᱵᱟᱫᱽ ᱨᱮ᱾ ᱰᱤᱥᱠᱟᱣᱩᱱᱴ ᱨᱮ ᱵᱟᱝ ᱡᱩᱨᱤᱜ ᱠᱟᱱ ᱛᱟᱦᱮᱱᱟ᱾ ᱧᱮᱞ ᱫᱟᱵᱚᱱ ᱪᱮᱫ ᱞᱮᱠᱟ ᱫᱟᱱᱤᱭᱮᱞ ᱫᱟ ᱠᱤᱪᱨᱤᱡ ᱵᱟᱪᱷᱟᱣ ᱠᱟᱜ ᱵᱚᱱᱟ ᱟᱵᱚ ᱛᱟᱞᱟᱨᱮ ᱠᱚᱞᱚᱢ ᱵᱤᱪ ᱨᱮᱭᱟᱜ ᱥᱟᱹᱨᱤ ᱥᱟᱹᱦᱤ ᱯᱨᱟᱭᱤᱥ ᱨᱮ ᱪᱮᱫ ᱞᱮᱠᱟ ᱠᱚ ᱧᱟᱢ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱟᱞᱮ ᱛᱟᱭᱱᱚᱢ ᱨᱮ ᱛᱤᱱᱟᱹᱜ ᱦᱚᱲ ᱠᱚ ᱪᱟᱞᱟᱜ ᱠᱟᱱᱟ᱾ ᱟᱹᱰᱤ ᱵᱷᱤᱲ ᱦᱟᱸᱜ ᱦᱩᱭᱩᱜᱼᱟ ᱯᱟᱥᱮᱡ ᱵᱤᱪ ᱨᱮ᱾ ᱚᱸᱰᱮ ᱠᱷᱚᱡ ᱛᱷᱚᱲᱟ ᱛᱷᱚᱲᱟ ᱧᱮᱞ ᱧᱟᱢᱚᱜ ᱠᱟᱱᱟ ᱦᱟᱸᱜ᱾ ᱟᱨ ᱵᱚᱱ ᱧᱮᱞ ᱫᱟᱲᱮᱭᱟᱠᱚ ᱠᱟᱱᱟ ᱱᱚᱣᱟ ᱵᱤᱪ ᱨᱮ ᱟᱭᱢᱟ ᱰᱷᱮᱨ ᱴᱩᱨᱤᱥᱴ ᱠᱚ ᱦᱮᱡ ᱟᱠᱟᱱᱟ᱾ ᱟᱨ ᱞᱟᱦᱟ ᱧᱚᱜ ᱨᱮ ᱢᱮᱱᱟᱜᱼᱟ ᱞᱟᱭᱤᱴ ᱦᱟᱣᱩᱥ ᱵᱤᱪ, ᱱᱤᱭᱟᱹ ᱫᱚ ᱦᱟᱣᱟ ᱵᱤᱪ ᱠᱟᱱᱟ᱾ ᱟᱨ ᱱᱤᱛᱚᱜ ᱥᱚᱢᱚᱭ ᱵᱚᱱ ᱧᱮᱞ ᱞᱮᱠᱷᱟᱡ 6 ᱵᱟᱡᱮ ᱠᱟᱱᱟ᱾ ᱱᱤᱛᱚᱜ ᱱᱚᱣᱟ ᱴᱤ ᱥᱟᱨᱴ ᱠᱤᱨᱤᱧ ᱠᱟᱛᱮ ᱱᱚᱸᱰᱮ ᱞᱮ ᱦᱚᱨᱚᱜ ᱠᱮᱫᱟ, ᱰᱨᱮᱥ ᱞᱮ ᱵᱚᱫᱚᱞ ᱮᱱᱟ, ᱠᱚᱞᱚᱢ ᱨᱮ ᱵᱟᱨ ᱦᱚᱲ ᱞᱤᱧ ᱵᱚᱫᱚᱞ ᱮᱱᱟ᱾ ᱟᱹᱰᱤ ᱠᱷᱟᱛᱨᱟ ᱜᱮᱭᱟ᱾ ᱪᱮᱫ ᱞᱮᱠᱟ ᱧᱮᱞᱚᱜ ᱠᱟᱱᱟ ᱚᱱᱟ ᱫᱚ ᱦᱟᱸᱜ ᱧᱮᱞᱚᱜᱼᱟ ᱛᱟᱭᱱᱚᱢ ᱛᱮ᱾ ᱯᱮᱲᱟ ᱦᱮᱡ ᱮᱱᱟ᱾ ᱟᱨ ᱢᱤᱫᱴᱮᱱ ᱱᱟᱣᱟ ᱯᱮᱲᱟ ᱦᱮᱡ ᱮᱱᱟ᱾ ᱱᱟᱣᱟ ᱯᱮᱲᱟ᱾ ᱢᱟ, ᱟᱢᱟᱜ ᱯᱚᱨᱤᱪᱚᱭ ᱞᱟᱹᱭ ᱢᱮ᱾ ᱤᱧᱟᱹᱜ ᱯᱚᱨᱤᱪᱚᱭ ᱫᱚ ᱠᱟᱱᱟ ᱡᱷᱟᱲᱠᱷᱚᱸᱰ ᱨᱮᱱ ᱥᱚᱵᱟᱭᱟ ᱛᱟᱯᱚᱡ ᱢᱟᱨᱟᱱᱰᱤ᱾ ᱦᱮᱸ᱾ ᱟᱫᱚ ᱞᱮ ᱠᱚᱵᱞᱚᱢ ᱛᱮ ᱦᱮᱡ ᱠᱟᱱᱟ, ᱟᱫᱚ ᱚᱱᱠᱟ ᱠᱟᱣᱨ ᱞᱮ ᱦᱚᱨᱚᱜ ᱠᱟᱫᱟ᱾ ᱦᱮᱸ᱾ ᱟᱨ ᱯᱟᱹᱧᱪᱤ ᱠᱚᱢ ᱟᱹᱜᱩ ᱛᱚᱨᱟ ᱠᱟᱫᱟ ᱥᱮ ᱵᱟᱝ? ᱯᱟᱹᱧᱪᱤ ᱫᱚ ᱵᱟᱹᱧ ᱟᱹᱜᱩ ᱛᱚᱨᱟ ᱞᱮᱫᱟ, ᱛᱤᱦᱤᱧ ᱫᱚ ᱦᱤᱲᱤᱧ ᱠᱮᱫᱟ, ᱟᱨ ᱫᱟᱨᱟᱭ ᱫᱚᱧ ᱟᱹᱜᱩ ᱛᱚᱨᱟᱭᱟ᱾ ᱟᱨ ᱱᱚᱛᱮ ᱨᱮ ᱠᱮᱢᱮᱨᱟᱢᱮᱱ, ᱠᱮᱢᱮᱨᱟ ᱢᱚᱡᱽ ᱜᱮ ᱥᱮᱴ ᱵᱟᱲᱟᱭᱮᱫ ᱛᱟᱞᱮᱭᱟ᱾ ᱱᱤᱛᱚᱜ ᱱᱚᱣᱟ ᱵᱤᱪ ᱨᱮ ᱦᱮᱡ ᱠᱟᱛᱮ ᱟᱹᱰᱤ ᱢᱚᱡᱽ ᱯᱷᱳᱴᱳ ᱵᱟᱲᱟ ᱠᱟᱱᱟᱞᱮ᱾ ᱱᱚᱛᱮ ᱨᱮ ᱠᱮᱢᱮᱨᱟᱢᱮᱱ ᱟᱨ ᱱᱚᱛᱮ ᱨᱮ ᱢᱮᱱᱟᱜ ᱞᱮᱭᱟ᱾ ᱟᱯᱱᱟ ᱟᱯᱱᱤ ᱯᱷᱳᱴᱳ ᱠᱷᱤᱪᱟᱹᱣ ᱨᱮᱞᱮ ᱵᱤᱡᱤ ᱠᱟᱱᱟ᱾ ᱩᱱᱤ ᱦᱚᱸ ᱠᱮᱢᱮᱨᱟᱭ ᱥᱟᱵ ᱠᱟᱫᱟ, ᱱᱚᱛᱮ ᱦᱚᱸ ᱢᱤᱫ ᱦᱚᱲ᱾ ᱟᱨ ᱥᱟᱱᱥᱮᱴᱚᱜ ᱠᱟᱱᱟ ᱱᱤᱛᱚᱜ, ᱧᱮᱞ ᱫᱟᱲᱮᱭᱟᱜᱼᱟ ᱵᱚᱱ᱾ ᱟᱨ ᱵᱚᱱ ᱧᱮᱞ ᱫᱟᱲᱮᱭᱟᱠᱚ ᱠᱟᱱᱟ ᱛᱤᱱᱟᱹᱜ ᱰᱷᱮᱨ ᱴᱩᱨᱤᱥᱴ ᱠᱚ ᱡᱟᱨᱣᱟ ᱠᱟᱱᱟ ᱱᱤᱛᱚᱜ, ᱯᱩᱨᱟᱹ ᱵᱷᱤᱲ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ ᱱᱤᱛᱚᱜ ᱱᱚᱜᱼᱚᱭ ᱱᱚᱣᱟ ᱪᱟᱸᱫᱳᱭ ᱦᱟᱹᱥᱩᱨ ᱮᱱᱟ᱾ ᱱᱤᱛᱟᱜ ᱱᱟᱡᱟᱨᱟ ᱦᱚᱸ ᱱᱚᱝᱠᱟ ᱧᱮᱞᱚᱜ ᱠᱟᱱᱟ᱾ ᱟᱨ ᱱᱤᱭᱟᱹ ᱠᱚᱨᱮ ᱯᱩᱨᱟᱹ ᱠᱚ ᱤᱱᱡᱚᱭ ᱡᱚᱝᱟᱜ ᱠᱟᱱᱟ᱾ ᱟᱭᱢᱟ ᱰᱷᱮᱨ ᱴᱩᱨᱤᱥᱴ ᱠᱚ ᱡᱟᱢᱟ ᱠᱟᱱᱟ, ᱧᱮᱞ ᱫᱟᱲᱮᱭᱟᱠᱚ ᱠᱟᱱᱟ ᱵᱚᱱ, ᱟᱯᱱᱟᱨᱟᱜ ᱢᱚᱥᱛᱤ ᱨᱮ ᱢᱮᱱᱟᱜ ᱠᱚᱣᱟ᱾ ᱱᱚᱛᱮ ᱟᱞᱮ ᱯᱷᱳᱴᱳ ᱥᱩᱴ ᱨᱮᱞᱮ ᱵᱮᱥᱛ ᱠᱟᱱᱟ, ᱢᱚᱥᱛᱤᱭᱮᱫᱟ ᱯᱷᱳᱴᱳ ᱥᱩᱴ ᱨᱮᱭᱟᱜ᱾ ᱟᱫᱚᱢ ᱦᱚᱲ ᱨᱤᱞᱥ ᱞᱮ ᱵᱮᱱᱟᱣ ᱮᱫᱟ, ᱟᱫᱚᱢ ᱦᱚᱲ ᱞᱮ ᱯᱷᱳᱴᱳ ᱠᱟᱱᱟ᱾ ᱟᱭᱢᱟ ᱞᱮᱠᱟ ᱞᱮ ᱤᱱᱡᱚᱭ ᱡᱚᱝᱟᱜ ᱠᱟᱱᱟ᱾ ᱦᱩᱭᱱᱟ ᱵᱚᱱ᱾ ᱱᱤᱛᱚᱜ ᱱᱚᱣᱟ ᱵᱤᱪ ᱨᱮ ᱫᱟᱬᱟ ᱵᱟᱲᱟ ᱠᱟᱛᱮ ᱱᱤᱛᱚᱜ ᱞᱮ ᱨᱩᱣᱟᱹᱲ ᱞᱟᱹᱜᱤᱫ᱾ ᱟᱹᱭᱩᱵ ᱦᱚᱸ ᱟᱹᱭᱩᱵ ᱮᱱᱟ, ᱱᱚᱜᱼᱚᱭ ᱧᱩᱦᱩᱢᱚᱜ ᱠᱟᱱᱟ, ᱱᱚᱣᱟ ᱠᱚᱨᱮ ᱵᱚᱱ ᱧᱮᱞ ᱫᱟᱲᱮᱭᱟᱜ ᱠᱟᱱᱟ᱾ ᱟᱨ ᱦᱚᱲ ᱫᱚ ᱱᱤᱛ ᱦᱚᱸ ᱢᱮᱱᱟᱜ ᱠᱚᱜᱮᱭᱟ, ᱵᱟᱠᱚ ᱨᱩᱣᱟᱹᱲᱚᱜ ᱠᱟᱱᱟ᱾ ᱟᱨ ᱟᱞᱮ ᱫᱚ ᱦᱩᱭᱱᱟ, ᱱᱤᱛᱚᱜ ᱫᱚᱞᱮ ᱨᱩᱣᱟᱹᱲᱚᱜ ᱠᱟᱱᱟ᱾ ᱴᱷᱤᱠ ᱜᱮᱭᱟ ᱛᱚᱵᱮ, ᱟᱨᱦᱚᱸ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱯᱷᱳᱴᱳ ᱠᱚ ᱧᱮᱞ ᱞᱟᱹᱜᱤᱫ ᱥᱮ ᱨᱤᱞᱥ ᱠᱚ ᱧᱮᱞ ᱞᱟᱹᱜᱤᱫ ᱨᱤᱞᱥ ᱞᱮ ᱵᱮᱱᱟᱣ ᱵᱟᱲᱟ ᱟᱠᱟᱫᱟ᱾ ᱟᱨ ᱚᱱᱟ ᱠᱚ ᱨᱤᱞᱥ ᱠᱚᱯᱮ ᱧᱮᱞ ᱠᱷᱟᱡ ᱯᱷᱮᱥᱵᱩᱠ ᱨᱮ ᱥᱮ ᱤᱱᱥᱴᱟᱜᱨᱟᱢ ᱨᱮᱯᱮ ᱯᱷᱚᱞᱳ ᱫᱟᱲᱮᱭᱟᱞᱮᱭᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾